ᱥᱚᱬ ᱠᱩᱲᱤ ᱧᱮᱞᱚᱜ ᱠᱟᱱᱟᱢ ᱚᱥᱟᱢ, ᱟᱢ ᱧᱮᱞᱛᱮ ᱵᱮᱱᱟᱣ ᱮᱱᱟ ᱞᱟᱵᱷ ᱣᱟᱞᱟ ᱢᱚᱥᱟᱢ, ᱟᱢ ᱧᱮᱞᱛᱮ ᱵᱮᱱᱟᱣ ᱮᱱᱟ ᱞᱟᱵᱷ ᱣᱟᱞᱟ ᱢᱚᱥᱟᱢ᱾ ᱦᱮᱞᱳ ᱜᱟᱛᱮ ᱠᱚ, ᱛᱚᱵᱮ ᱟᱯᱮ ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱚᱵᱮ ᱱᱚᱣᱟ ᱵᱷᱤᱰᱤᱭᱳ ᱟᱯᱮ ᱮᱱᱰ ᱦᱟᱹᱵᱤᱡ ᱧᱮᱞ ᱛᱟᱵᱚᱱ ᱯᱮ᱾ ᱱᱚᱣᱟ ᱵᱷᱤᱰᱤᱭᱳ ᱨᱮ ᱡᱟᱦᱟᱸᱭ ᱫᱚᱠᱤᱱ ᱠᱟᱹᱢᱤ ᱟᱠᱟᱫ ᱛᱟᱵᱚᱱ ᱥᱩᱨᱮᱥ ᱵᱮᱥᱨᱟ ᱟᱨ ᱥᱟᱵᱤᱱᱟ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱢᱟᱦᱟᱫᱮᱵ, ᱟᱨ ᱡᱟᱦᱟᱸᱭ ᱫᱚ ᱟᱲᱟᱝ ᱛᱮ ᱥᱟᱡᱟᱣ ᱥᱟᱯᱲᱟᱣ ᱟᱠᱟᱫ ᱛᱟᱵᱚᱱ ᱨᱟᱡᱮᱥ ᱵᱮᱥᱨᱟ, ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱥᱨᱤᱱᱟᱛᱷ ᱦᱟᱸᱥᱫᱟ, ᱟᱨ ᱢᱤᱭᱩᱡᱤᱠ ᱫᱚ ᱡᱟᱦᱟᱸᱭ ᱨᱮᱠᱚᱨᱰᱤᱝ ᱟᱠᱟᱫ ᱛᱟᱵᱚᱱ ᱠᱮᱵᱤᱱ ᱦᱮᱢᱵᱨᱚᱢ ᱥᱴᱩᱰᱤᱭᱳ, ᱢᱟᱱᱨᱳ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ ᱟᱨᱵᱤᱱ ᱥᱚᱨᱮᱱ᱾ ᱟᱨ ᱱᱤᱭᱟᱹ ᱥᱮᱨᱮᱧ ᱨᱮᱱᱟᱜ ᱧᱩᱛᱩᱢ ᱫᱚ ᱠᱟᱱ ᱛᱟᱵᱚᱱᱟ ᱞᱟᱵᱷ ᱣᱟᱞᱟ ᱢᱚᱥᱟᱢ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱫᱩᱞᱟᱹᱲ ᱮᱠᱥᱯᱨᱮᱥ ᱵᱚᱭᱡᱽ᱾ ᱟᱨ ᱱᱚᱣᱟ ᱵᱷᱤᱰᱤᱭᱳ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ, ᱟᱨ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱟᱞᱮ ᱫᱤᱥᱚᱢ ᱩᱞ ᱫᱟᱨᱮ ᱵᱩᱜᱤ ᱛᱮ ᱡᱚ ᱟᱠᱟᱱ ᱴᱟᱢᱠᱩᱨ, ᱵᱩᱜᱤ ᱛᱮ ᱡᱚ ᱟᱠᱟᱱ ᱴᱟᱢᱠᱩᱨ ᱟᱠᱟᱱ᱾ ᱯᱟᱹᱰᱩᱣᱟᱹ ᱨᱮᱱ ᱠᱚᱲᱟ ᱠᱟᱹᱱᱟᱹᱧ ᱟᱹᱫᱤᱱᱟ ᱜᱟᱲ ᱠᱩᱰᱟᱹᱢ ᱚᱲᱟᱜ ᱛᱟᱞᱮ, ᱜᱚᱴᱟ ᱵᱤᱞᱟᱹᱱ ᱛᱟᱞᱮ ᱩᱞ᱾ ᱛᱚᱵᱮ ᱜᱟᱛᱮ ᱠᱚ, ᱱᱚᱣᱟ ᱥᱮᱨᱮᱧ ᱟᱸᱡᱚᱢ ᱠᱟᱛᱮ ᱪᱮᱫ ᱞᱮᱠᱟ ᱵᱩᱡᱷᱟᱹᱣ ᱠᱮᱫ ᱛᱟᱵᱚᱱᱟ? ᱢᱚᱡᱽ ᱯᱮ ᱵᱩᱡᱷᱟᱹᱣ ᱠᱮᱫ, ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚᱯᱮ ᱧᱮᱞ ᱧᱟᱢ ᱠᱮᱫ ᱛᱟᱵᱚᱱ ᱢᱤᱞᱚᱱ ᱦᱟᱸᱥᱫᱟ ᱟᱨ ᱥᱚᱪᱤᱱᱛᱟ ᱥᱚᱨᱮᱱ, ᱡᱟᱦᱟᱸᱭ ᱫᱚ ᱱᱚᱣᱟ ᱵᱷᱤᱰᱤᱭᱳ ᱨᱮ ᱥᱟᱭᱤᱰ ᱰᱟᱱᱥ ᱞᱮᱠᱟ ᱯᱮ ᱧᱮᱞᱮᱫ ᱠᱟᱱ ᱛᱟᱵᱚᱱ, ᱠᱟᱹᱢᱤ ᱟᱠᱟᱫ ᱛᱟᱵᱚᱱ ᱠᱩᱢᱟᱞ ᱢᱩᱨᱢᱩ ᱟᱨ ᱫᱤᱯᱤᱠᱟ ᱥᱚᱨᱮᱱ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱥᱩᱵᱨᱟᱛᱟ ᱥᱚᱨᱮᱱ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱥᱮᱨᱮᱧ ᱟᱲᱟᱝ ᱛᱮ ᱥᱟᱡᱟᱣ ᱥᱟᱯᱲᱟᱣ ᱟᱠᱟᱫ ᱛᱟᱵᱚᱱ ᱡᱚᱭᱚᱱᱛᱟ ᱢᱩᱨᱢᱩ ᱟᱨ ᱱᱚᱢᱤᱱᱛᱟ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱥᱤᱥᱤᱨ ᱡᱷᱟᱹᱞᱤ ᱯᱨᱚᱫᱤᱯ ᱥᱚᱨᱮᱱ᱾ ᱟᱨ ᱢᱤᱭᱩᱡᱤᱠ ᱫᱚ ᱡᱟᱦᱟᱸᱭ ᱨᱮᱠᱚᱨᱰᱤᱝ ᱟᱠᱟᱫ ᱛᱟᱵᱚᱱ ᱰᱤᱡᱮ ᱚᱵᱤᱱᱟᱥ ᱢᱟᱨᱰᱤ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ ᱥᱩᱵᱨᱟᱛᱟ ᱥᱚᱨᱮᱱ ᱟᱨ ᱜᱳᱞᱰᱮᱱ ᱦᱟᱸᱥᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱡᱟᱦᱟᱸ ᱛᱤᱱᱟᱹᱜ ᱜᱮ ᱯᱚᱭᱥᱟᱭ ᱠᱷᱚᱨᱪᱟᱣ ᱟᱠᱟᱫ ᱛᱟᱵᱚᱱ ᱥᱤᱢᱟᱹᱱ ᱦᱟᱸᱥᱫᱟ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚ ᱠᱟᱱ ᱛᱟᱵᱚᱱᱟ ᱟᱞᱮ ᱫᱤᱥᱚᱢ ᱩᱞ ᱵᱟᱜᱟᱱ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱨᱮᱯᱮ ᱧᱮᱞ ᱧᱟᱢ ᱛᱟᱵᱚᱱᱟ ᱫᱮᱞᱟ ᱜᱟᱛᱮ ᱯᱨᱚᱰᱟᱠᱥᱚᱱ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ, ᱵᱟᱯᱮ ᱪᱟᱞᱟᱣ ᱟᱠᱟᱱ ᱠᱷᱟᱡ ᱟᱯᱮ ᱡᱟᱹᱨᱩᱲ ᱥᱮ ᱡᱟᱹᱨᱩᱲ ᱯᱮ ᱪᱟᱞᱟᱜ ᱛᱟᱵᱚᱱᱟ᱾ ᱟᱢ ᱫᱚ ᱠᱚᱲᱟ ᱛᱮᱥᱟᱨ ᱫᱤᱥᱚᱢᱤᱭᱟᱹᱭ ᱦᱟᱨᱯᱟᱞ, ᱟᱢ ᱫᱚ ᱠᱚᱲᱟ ᱛᱮᱥᱟᱨ ᱫᱤᱥᱚᱢᱤᱭᱟᱹᱭ ᱦᱟᱨᱯᱟᱞ᱾ ᱫᱩᱞᱟᱹᱲ ᱮᱢᱟᱢ ᱠᱷᱟᱱ ᱠᱚᱲᱟ ᱟᱞᱚᱢ ᱵᱟᱹᱜᱤᱭᱟ, ᱫᱩᱞᱟᱹᱲ ᱮᱢᱟᱢ ᱠᱷᱟᱱ ᱠᱚᱲᱟ᱾ ᱟᱨ ᱱᱤᱭᱟᱹ ᱱᱤᱭᱟᱹ ᱵᱷᱤᱰᱤᱭᱳ ᱨᱮ ᱡᱟᱦᱟᱸᱭ ᱫᱚᱭ ᱠᱟᱹᱢᱤ ᱟᱠᱟᱫ ᱛᱟᱵᱚᱱ ᱟᱨᱢᱟᱱ ᱟᱨ ᱮᱞᱤ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱟᱠᱟᱫ ᱛᱟᱵᱚᱱ ᱠᱮᱞᱮᱥᱴᱮᱱᱤ ᱦᱟᱸᱥᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱟᱲᱟᱝ ᱛᱮ ᱥᱟᱡᱟᱣ ᱥᱟᱯᱲᱟᱣ ᱟᱠᱟᱫ ᱛᱟᱵᱚᱱ ᱥᱮᱞᱵᱮᱥᱴᱮᱱ ᱟᱨ ᱥᱤᱯᱨᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ ᱯᱨᱚᱫᱤᱯ ᱨᱟᱡᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟ ᱟᱠᱟᱫ ᱛᱟᱵᱚᱱ ᱡᱮ ᱟᱨ ᱡᱤᱵᱚᱱ ᱠᱟᱞᱮᱠᱥᱚᱱ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚ ᱠᱟᱱ ᱛᱟᱵᱚᱱᱟ ᱟᱢ ᱫᱚ ᱠᱩᱲᱤ 16 ᱥᱟᱞ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱡᱮ ᱟᱨ ᱡᱤᱵᱚᱱ ᱠᱟᱞᱮᱠᱥᱚᱱ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ, ᱞᱟᱭᱤᱠ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱢ ᱫᱚ ᱟᱹᱫᱤᱵᱟᱹᱥᱤ ᱨᱟᱡᱽ ᱦᱚᱯᱚᱱ, ᱢᱚᱱᱮ ᱵᱟᱹᱱᱩᱜ ᱛᱟᱢᱟ ᱫᱤᱥᱚᱢ, ᱢᱚᱱᱮ ᱵᱟᱹᱱᱩᱜ ᱛᱟᱢᱟ ᱫᱤᱥᱚᱢ ᱡᱚᱛᱚᱱ᱾ ᱵᱟᱹᱭᱨᱤ ᱵᱮᱱᱟᱣ ᱯᱟᱹᱣᱨᱟᱹ ᱜᱚᱫᱟᱢ, ᱫᱟᱥᱟᱣ ᱫᱟᱠᱚ ᱵᱤᱨᱢᱟ ᱞᱚᱫᱟᱢ, ᱥᱤᱵᱟᱹᱲ ᱚᱪᱚᱜ ᱠᱟᱱᱟ ᱫᱚᱢ ᱥᱚᱱᱟ, ᱥᱤᱵᱟᱹᱲ ᱚᱪᱚᱜ ᱠᱟᱱᱟ ᱫᱚᱢ ᱥᱚᱱᱟ ᱫᱤᱥᱚᱢ᱾ ᱟᱨ ᱱᱚᱣᱟ ᱵᱷᱤᱰᱤᱭᱳ ᱨᱮ ᱡᱟᱦᱟᱸᱭ ᱫᱚ ᱠᱟᱥᱴ ᱞᱮᱠᱟᱭ ᱠᱟᱹᱢᱤ ᱟᱠᱟᱫ ᱛᱟᱵᱚᱱ ᱢᱟᱞᱤᱱ ᱨᱟᱢ ᱥᱚᱨᱮᱱ ᱟᱨ ᱫᱤᱯᱟᱞᱤ ᱢᱟᱝᱜᱟᱞ ᱦᱟᱸᱥᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱟᱲᱟᱝ ᱛᱮ ᱥᱟᱡᱟᱣ ᱥᱟᱯᱲᱟᱣ ᱟᱠᱟᱫ ᱛᱟᱵᱚᱱ ᱢᱟᱝᱜᱟᱞ ᱦᱟᱸᱥᱫᱟ ᱟᱨ ᱢᱟᱱᱤ ᱨᱟᱢ ᱥᱚᱨᱮᱱ, ᱢᱮᱱᱩᱠᱟ ᱠᱤᱥᱠᱩ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱥᱮ ᱡᱟᱦᱟᱸᱭ ᱱᱚᱣᱟ ᱵᱷᱤᱰᱤᱭᱳ ᱨᱮ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱢᱟᱝᱜᱟᱞ ᱦᱟᱸᱥᱫᱟ᱾ ᱟᱨ ᱢᱤᱭᱩᱡᱤᱠ ᱫᱚ ᱮᱢ ᱟᱠᱟᱫ ᱛᱟᱵᱚᱱᱟ ᱰᱤᱡᱮ ᱚᱵᱤᱱᱟᱥ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ ᱟᱡᱩᱞᱟ ᱠᱮᱢᱮᱨᱟ ᱣᱟᱞᱟ ᱥᱟᱸᱜᱟᱛ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚ ᱠᱟᱱ ᱛᱟᱵᱚᱱᱟ ᱨᱟᱡᱽ ᱦᱚᱯᱚᱱ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱨᱟᱡᱽ ᱦᱚᱯᱚᱱ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ, ᱞᱟᱭᱤᱠ, ᱥᱟᱵᱥᱠᱨᱟᱭᱤᱵ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱞᱮᱞᱮᱡ ᱟᱠᱟᱱ ᱛᱮᱨᱮᱞᱤᱭᱟᱹ ᱫᱤᱱ ᱞᱟᱭᱮ, ᱛᱮᱨᱮᱞᱤᱭᱟᱹ ᱵᱟᱞᱟ ᱠᱩᱲᱤ ᱥᱩᱱᱫᱨᱤ, ᱢᱟᱨᱮ ᱵᱮᱱ ᱯᱮᱞᱮ ᱟᱺᱜᱤᱨ ᱯᱮᱭᱟ᱾ ᱟᱨᱮ ᱟᱞᱮ ᱫᱚᱞᱮ ᱢᱮᱱᱮᱫᱟ ᱥᱩᱱᱫᱨᱤ, ᱟᱯᱮ ᱫᱚ ᱵᱟᱡᱟᱨ ᱛᱟᱞᱟ ᱫᱤᱠᱩ ᱠᱩᱲᱤ ᱞᱮᱠᱟ ᱪᱮᱢᱮᱠ ᱪᱮᱢᱮᱠ᱾ ᱟᱨ ᱱᱚᱣᱟ ᱵᱷᱤᱰᱤᱭᱳ ᱨᱮ ᱡᱟᱦᱟᱸᱭ ᱫᱚ ᱠᱟᱥᱴ ᱞᱮᱠᱟᱭ ᱠᱟᱹᱢᱤ ᱟᱠᱟᱫ ᱛᱟᱵᱚᱱ ᱥᱮᱱᱛᱩ ᱥᱚᱢᱮᱥ ᱮᱱᱰ ᱥᱮᱞᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱ ᱥᱚᱢᱮᱥ ᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱟᱲᱟᱝ ᱛᱮ ᱥᱟᱡᱟᱣ ᱥᱟᱯᱲᱟᱣ ᱟᱠᱟᱫ ᱛᱟᱵᱚᱱ ᱢᱤᱥᱤᱞ ᱥᱮᱞᱟ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱥᱚᱱᱛᱩ ᱢᱩᱨᱢᱩ᱾ ᱟᱨ ᱡᱟᱦᱟᱸᱭ ᱫᱚ ᱢᱤᱭᱩᱡᱤᱠ ᱮ ᱮᱢ ᱟᱠᱟᱫ ᱛᱟᱵᱚᱱ ᱮᱥ ᱮᱢ ᱨᱟᱥᱤᱠᱟ ᱥᱴᱩᱰᱤᱭᱳ ᱯᱟᱠᱩᱲᱤᱭᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱮᱢᱮᱨᱟᱢᱮᱱ ᱞᱮᱠᱟ ᱯᱮ ᱧᱮᱞᱮ ᱠᱟᱱ ᱛᱟᱵᱚᱱ ᱫᱷᱚᱱᱤ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱴᱟᱠᱨᱟ ᱴᱩᱠᱨᱩ ᱠᱟᱛᱮ ᱮᱰᱤᱴ ᱟᱠᱟᱫ ᱛᱟᱵᱚᱱ ᱨᱟᱡᱮᱥ ᱯᱟᱠᱞᱟ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚ ᱠᱟᱱ ᱛᱟᱵᱚᱱᱟ ᱞᱟᱹᱴᱩ ᱜᱷᱩᱱᱴᱤ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱨᱮᱯᱮ ᱧᱮᱞ ᱛᱟᱵᱚᱱᱟ ᱥᱚᱱᱛᱩ ᱥᱟᱱᱛᱷᱟᱞ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ, ᱞᱟᱭᱤᱠ, ᱥᱟᱵᱥᱠᱨᱟᱭᱤᱵ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱢᱩᱪᱟᱹᱫ ᱨᱮ ᱡᱚᱦᱟᱨ᱾